ᱡᱚᱦᱟᱨ ᱜᱮ ᱜᱟᱛᱮ ᱠᱚ, ᱫᱩᱢᱠᱟ ᱥᱳᱥᱟᱞ ᱥᱟᱨᱵᱷᱤᱥ ᱪᱮᱱᱮᱞ ᱨᱮ ᱟᱯᱮ ᱡᱚᱛᱚ ᱠᱚᱣᱟᱜ ᱥᱟᱹᱜᱩᱱ ᱟᱛᱟᱝ ᱫᱟᱨᱟᱢ᱾ ᱟᱨ ᱛᱮᱦᱮᱧ ᱟᱵᱚ ᱵᱚ ᱜᱟᱞᱢᱟᱨᱟᱜᱼᱟ ᱥᱟᱨᱡᱚᱢ ᱵᱮᱲᱟ ᱯᱷᱩᱴᱵᱚᱞ ᱪᱟᱢᱯᱤᱭᱟᱱᱥᱤᱯ ᱵᱟᱨᱮ ᱨᱮ, ᱪᱮᱫ ᱱᱚᱣᱟ ᱦᱩᱭᱩᱜ ᱠᱟᱱᱟ ᱥᱮ ᱵᱟᱝ ᱦᱩᱭᱩᱜ ᱠᱟᱱᱟ᱾ ᱟᱨ ᱢᱤᱫᱴᱮᱡ ᱯᱟᱢᱯᱞᱮᱴ ᱡᱚ ᱦᱟᱨ ᱛᱚᱨᱚᱯ ᱣᱟᱴᱥᱮᱯ ᱭᱟ ᱯᱷᱮᱥᱵᱩᱠ ᱨᱮ ᱵᱷᱟᱭᱨᱟᱞᱚᱜ ᱠᱟᱱᱟ, ᱚᱠᱟ ᱫᱚ ᱜᱟᱞᱟᱛ ᱤᱱᱯᱷᱚᱨᱢᱮᱥᱚᱱ ᱢᱮᱱᱟᱜᱼᱟ᱾ ᱟᱨ ᱚᱱᱟ ᱜᱟᱞᱟᱛ ᱤᱱᱯᱷᱚᱨᱢᱮᱥᱚᱱ ᱪᱮᱫ ᱠᱟᱱᱟ, ᱚᱱᱟᱜᱤᱧ ᱞᱟᱹᱭ ᱟᱵᱚᱱᱟ᱾ ᱫᱮᱞᱟ ᱛᱚᱵᱮ ᱵᱷᱤᱰᱤᱭᱳ ᱵᱚ ᱮᱦᱚᱵᱟ᱾ ᱮᱦᱚᱵ ᱞᱟᱦᱟᱨᱮ ᱱᱚᱣᱟᱜᱤᱧ ᱢᱮᱱᱟ, ᱚᱠᱚᱭ ᱠᱚ ᱱᱚᱣᱟ ᱪᱮᱱᱮᱞ ᱨᱮᱯᱮ ᱱᱟᱣᱟ ᱯᱮᱲᱟ ᱠᱷᱟᱱ ᱛᱚ ᱥᱟᱵᱥᱠᱨᱟᱭᱤᱵ ᱛᱟᱵᱚᱱ ᱯᱮ ᱟᱨ ᱥᱟᱛᱷ ᱦᱤ ᱥᱟᱛᱷ ᱵᱮᱞ ᱟᱭᱠᱚᱱ ᱦᱚᱸ ᱯᱨᱮᱥ ᱛᱟᱵᱚᱱ ᱯᱮ᱾ ᱫᱮᱞᱟ ᱛᱚᱵᱮ ᱵᱷᱤᱰᱤᱭᱳ ᱵᱚ ᱮᱦᱚᱵ ᱞᱮᱜᱮ᱾ ᱟᱵᱚ ᱚᱠᱟ ᱯᱟᱢᱯᱞᱮᱴ ᱵᱚ ᱧᱮᱞᱮᱫ ᱠᱟᱱ, ᱥᱟᱨᱡᱚᱢ ᱵᱮᱰᱟ ᱯᱷᱩᱴᱵᱚᱞ ᱪᱟᱢᱯᱤᱭᱟᱱᱥᱤᱯ, ᱰᱮᱴ 4 ᱥᱮ 6 ᱯᱷᱮᱵᱽᱨᱩᱣᱟᱨᱤ 2022 ᱛᱟᱠ᱾ ᱱᱚᱣᱟ ᱫᱚ ᱦᱩᱭᱩᱜ ᱠᱟᱱ ᱛᱟᱦᱮᱸᱜᱼᱟ ᱵᱤᱨᱥᱟ ᱢᱩᱱᱰᱟ ᱟᱣᱩᱴᱰᱳᱨ ᱥᱴᱮᱰᱤᱭᱟᱢ ᱫᱩᱢᱠᱟ ᱨᱮ᱾ ᱟᱨ ᱱᱚᱣᱟ ᱨᱮᱱᱟᱜ ᱚᱠᱟ ᱯᱨᱟᱭᱤᱡᱽ ᱫᱚ ᱛᱟᱦᱮᱸ ᱠᱟᱱᱟ, ᱱᱚᱣᱟ ᱱᱚᱝᱠᱟ ᱞᱮᱠᱟ ᱛᱟᱦᱮᱸ ᱠᱟᱱᱟ᱾ ᱯᱷᱟᱨᱥᱴ ᱯᱨᱟᱭᱤᱡᱽ ᱫᱚ ᱛᱟᱦᱮᱸ ᱠᱟᱱᱟ 2.5 ᱞᱟᱠᱷ, ᱟᱨ ᱥᱮᱠᱮᱱᱰ ᱯᱨᱟᱭᱤᱡᱽ ᱫᱚ 2 ᱞᱟᱠᱷ, ᱟᱨ ᱛᱷᱟᱨᱰ ᱯᱨᱟᱭᱤᱡᱽ ᱫᱚ 50,000, ᱟᱨ ᱯᱷᱳᱨᱛᱷ ᱯᱨᱟᱭᱤᱡᱽ ᱦᱚᱸ 50,000᱾ ᱛᱚ ᱱᱚᱣᱟ ᱴᱩᱨᱱᱟᱢᱮᱱᱴ ᱫᱚ ᱳᱢᱤᱠᱨᱚᱱ ᱣᱟᱡᱟᱦ ᱛᱮ ᱠᱚ ᱠᱮᱱᱥᱮᱞ ᱠᱟᱜ ᱛᱟᱦᱮᱸᱫ᱾ ᱟᱫᱚ ᱠᱩᱪ ᱫᱤᱱ ᱞᱟᱦᱟ ᱠᱷᱚᱱ ᱧᱮᱞ ᱫᱟ ᱠᱤ ᱯᱟᱢᱯᱞᱮᱴ ᱵᱷᱟᱭᱨᱟᱞᱚᱜ ᱠᱟᱱᱟ, ᱟᱨ ᱚᱱᱟ ᱵᱷᱟᱭᱨᱟᱞᱚᱜ ᱠᱟᱱ ᱤᱭᱟᱹ ᱛᱮᱜᱮ ᱱᱚᱣᱟ ᱵᱷᱤᱰᱤᱭᱳ ᱫᱚᱧ ᱵᱮᱱᱟᱣ ᱫᱟ ᱡᱮ ᱚᱠᱟ ᱵᱷᱟᱭᱨᱟᱞᱚᱜ ᱠᱟᱱᱟ ᱚᱱᱟ ᱥᱟᱹᱦᱤ ᱜᱮᱭᱟ ᱥᱮ ᱜᱟᱞᱟᱛ ᱜᱮᱭᱟ᱾ ᱥᱟᱨᱡᱚᱢ ᱵᱮᱰᱟ ᱠᱞᱟᱵᱽ ᱫᱩᱢᱠᱟ ᱥᱮᱫ ᱠᱷᱚᱱ ᱢᱤᱫᱴᱮᱡ ᱱᱳᱴᱤᱥ ᱦᱮᱡ ᱠᱟᱱᱟ᱾ ᱟᱫᱚ ᱱᱚᱣᱟ ᱫᱚ ᱦᱮᱡ ᱠᱟᱱᱟ ᱯᱷᱮᱥᱵᱩᱠ ᱯᱮᱡᱽ ᱨᱮ᱾ ᱛᱚ ᱫᱮᱞᱟ ᱚᱱᱟ ᱜᱮᱵᱚ ᱯᱟᱲᱦᱟᱣᱟ ᱟᱨ ᱵᱚ ᱵᱟᱰᱟᱭ ᱡᱚᱝᱟ ᱡᱮ ᱱᱚᱣᱟ ᱨᱮᱠᱚ ᱚᱞ ᱠᱟᱫᱟ, हमारे पेज से जुड़े सभी साथियों को जोहार और नमस्कार। पेज में लेट से अपडेट देने के लिए हम सभी से माफ़ी चाहते हैं। हमारे पेज के कुछ तकनीकी गड़बड़ी के कारण हम अपने पेज में समय पर अपडेट नहीं दे पा रहे थे। जैसे कि हम सभी जानते हैं, हर साल फरवरी माह में हम सरजम बेड़ा फुटबॉल टूर्नामेंट कराते हैं और इस बार भी हमारा टूर्नामेंट 4, 5 और 6 फरवरी को था, जो नहीं हो पाया और इसके लिए हम बहुत खेद हैं। टूर्नामेंट ना हो पाने का कारण यही है कि ओमिक्रॉन को बढ़ते प्रकोप को लेकर झारखंड सरकार के कड़े गाइडलाइन और प्रोटोकॉल, जिसमें एक गाइडलाइन यह भी था, आप टूर्नामेंट करा सकते हैं लेकिन बिना दर्शकों के, जो कि यह फुटबॉल जैसे के लिए रोमांच रहित हो जाता है, इसलिए हम दिए हुए तारीख पर टूर्नामेंट नहीं करा सके। हालांकि हम प्रयास में हैं, यदि सब कुछ ठीक रहा तो मार्च महीने में इस साल का टूर्नामेंट को हम करा देंगे। और इस पर हमारे क्लब के सदस्यों के बीच जोर शोर से वार्ता चल रही है। कुछ फेक डेट के साथ सोशल मीडिया में हमारा टूर्नामेंट का फ्लैश आउट हुआ है, जो गलत है। हम आपको बता दें, हमने अभी तक आधिकारिक रूप से कोई तारीख तय नहीं किया है, लेकिन हम आश्वासन देते हैं कि जल्द ही हम आधिकारिक घोषणा करेंगे और इस पेज के माध्यम से हम आप सबों को सूचित करते रहेंगे। धन्यवाद। ᱛᱚ ᱜᱟᱛᱮ ᱠᱚ, ᱱᱚᱣᱟ ᱱᱳᱴᱤᱥ ᱵᱚ ᱧᱮᱞ ᱠᱮᱫᱟ ᱡᱮ ᱚᱠᱟ ᱵᱷᱟᱭᱨᱟᱞᱚᱜ ᱠᱟᱱᱟ ᱚᱱᱟ ᱫᱚ ᱜᱟᱞᱟᱛ ᱜᱮᱭᱟ᱾ ᱟᱨ ᱥᱟᱨᱡᱚᱢ ᱵᱮᱰᱟ ᱨᱮᱱ ᱥᱚᱫᱚᱥᱭᱚ ᱯᱩᱨᱟᱹ ᱡᱳᱨᱥᱳᱨ ᱨᱮ ᱞᱟᱜᱟᱣ ᱢᱮᱱᱟᱜ ᱠᱚᱣᱟ ᱡᱮ ᱱᱚᱣᱟ ᱴᱩᱨᱱᱟᱢᱮᱱᱴ ᱢᱟᱨᱪ ᱢᱟᱹᱦᱱᱟᱹ ᱨᱮᱜᱮ ᱵᱚ ᱦᱩᱭ ᱦᱚᱪᱚᱭᱟ᱾ ᱟᱨ ᱤᱥᱠᱮ ᱵᱟᱫ ᱛᱤᱦᱤᱧ 10 ᱛᱟᱹᱨᱤᱠᱷ ᱯᱷᱟᱭᱱᱟᱞ ᱵᱮᱴᱷᱚᱠ ᱠᱟᱱᱟ᱾ ᱤᱥᱠᱮ ᱵᱟᱫ ᱟᱯᱮ ᱡᱚᱛᱚ ᱠᱚ ᱵᱟᱰᱟᱭ ᱦᱚᱪᱚ ᱯᱮᱭᱟ ᱠᱤ ᱱᱚᱣᱟ ᱫᱚ ᱛᱤᱥ ᱦᱩᱭᱩᱜ ᱠᱟᱱᱟ᱾ ᱛᱚ ᱜᱟᱛᱮ ᱠᱚ, ᱱᱤᱛᱚᱜ ᱤᱧ ᱞᱟᱹᱭ ᱟᱵᱚᱱᱟ ᱚᱠᱟᱴᱟᱜ ᱵᱷᱟᱭᱨᱟᱞᱚᱜ ᱠᱟᱱᱟ ᱚᱱᱟ ᱵᱟᱨᱮ ᱨᱮ, ᱚᱠᱟᱴᱟᱜ ᱜᱟᱞᱟᱛᱟ, ᱚᱠᱟᱴᱟᱜ ᱠᱚ ᱮᱰᱤᱴ ᱠᱟᱫᱟ᱾ ᱛᱚ ᱡᱚᱛᱚ ᱠᱷᱚᱡ ᱞᱟᱦᱟ ᱨᱮ ᱱᱚᱜᱼᱚᱭ ᱵᱚᱱ ᱧᱮᱞᱮᱫ ᱠᱟᱱ, ᱱᱚᱣᱟ ᱫᱚᱠᱚ ᱮᱰᱤᱴ ᱠᱟᱫᱟ᱾ ᱪᱮᱛᱟᱱ ᱨᱮᱠᱚ ᱮᱰᱤᱴ ᱠᱟᱫᱟ ᱪᱮᱫ, ᱰᱮᱴ ᱴᱷᱮᱡ ᱠᱚ ᱮᱰᱤᱴ ᱠᱟᱫᱟ, ᱯᱷᱮᱵᱽᱨᱩᱣᱟᱨᱤ ᱡᱟᱭᱜᱟ ᱠᱚ ᱢᱟᱨᱪ ᱠᱟᱫᱟ᱾ ᱟᱨ ᱫᱚᱥᱟᱨᱟᱜ ᱜᱟᱞᱟᱛ ᱤᱱᱯᱷᱚᱨᱢᱮᱥᱚᱱ ᱠᱚ ᱮᱢ ᱠᱟᱱᱟ, ᱚᱠᱟ ᱫᱚ ᱛᱷᱟᱨᱰ ᱟᱨ ᱯᱷᱳᱨᱛᱷ ᱨᱮ ᱯᱨᱟᱭᱤᱡᱽ ᱫᱚ ᱛᱟᱦᱮᱸ ᱠᱟᱱᱟ 50-50, ᱞᱮᱠᱤᱱ ᱛᱷᱟᱨᱰ ᱨᱮ ᱱᱩᱠᱩ ᱠᱚ 1 ᱞᱟᱠᱷ ᱠᱟᱫᱟ ᱟᱨ ᱯᱷᱳᱨᱛᱷ ᱨᱮ 50,000 ᱜᱮ ᱛᱟᱦᱮᱸ ᱠᱟᱱᱟ᱾ ᱛᱚ ᱱᱚᱣᱟ ᱜᱮ ᱜᱟᱞᱟᱛ ᱜᱮᱭᱟ᱾ ᱛᱚ ᱟᱨ ᱱᱚᱜᱼᱚᱭ ᱱᱚᱣᱟ ᱱᱤᱛ ᱵᱚᱱ ᱧᱮᱞᱮᱫ ᱠᱟᱱ, ᱱᱚᱣᱟᱴᱟᱜ ᱠᱟᱱᱟ ᱥᱟᱹᱦᱤᱭᱟᱜ᱾ ᱛᱚ ᱱᱤᱭᱟᱹ ᱜᱮ ᱟᱯᱮ ᱤᱱᱯᱷᱚᱨᱢᱮᱥᱚᱱ ᱮᱢᱚᱜ ᱤᱧ ᱢᱮᱱᱮᱫ ᱠᱟᱱ ᱛᱟᱦᱮᱸᱜᱼᱟ᱾ ᱟᱨ ᱥᱟᱨᱡᱚᱢ ᱵᱮᱰᱟ ᱠᱞᱟᱵᱽ ᱨᱮᱱ ᱥᱚᱫᱚᱥᱥᱚ ᱴᱷᱮᱡ ᱜᱟᱞᱢᱟᱨᱟᱣ ᱠᱟᱛᱮ ᱱᱤᱭᱟᱹᱧ ᱵᱟᱰᱟᱭ ᱠᱮᱫᱟ ᱡᱮ ᱛᱤᱦᱤᱧ 10 ᱛᱟᱹᱨᱤᱠᱷ ᱯᱷᱟᱭᱱᱟᱞ ᱵᱮᱴᱷᱚᱠ ᱠᱟᱱᱟ, ᱟᱨ ᱯᱷᱟᱭᱱᱟᱞ ᱵᱮᱴᱷᱚᱠ ᱵᱟᱫ ᱟᱵᱚ ᱡᱚᱛᱚ ᱠᱚ ᱵᱟᱰᱟᱭ ᱦᱚᱪᱚ ᱵᱚᱱᱟ ᱠᱤ ᱱᱚᱣᱟ ᱴᱩᱨᱱᱟᱢᱮᱱᱴ ᱚᱠᱟ ᱰᱮᱴ ᱨᱮ ᱦᱩᱭᱩᱜ ᱠᱟᱱᱟ᱾ ᱛᱚ ᱟᱯᱮ ᱛᱟᱺᱜᱤ ᱨᱮ ᱛᱟᱦᱮᱱ ᱯᱮ, ᱞᱮᱠᱤᱱ ᱱᱚᱣᱟ ᱴᱩᱨᱱᱟᱢᱮᱱᱴ ᱫᱚ ᱡᱟᱹᱨᱩᱲ ᱢᱟᱨᱪ ᱨᱮᱜᱮ ᱦᱩᱭᱩᱜᱼᱟ᱾ ᱱᱤᱭᱟᱹ ᱠᱚ ᱢᱮᱱ ᱠᱟᱛᱮ ᱜᱮ ᱢᱟ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱟᱨ ᱡᱚᱦᱟᱨ ᱜᱮ᱾